ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱮᱡ ᱟᱹᱠᱤᱞ ᱢᱟᱨᱥᱟᱞ ᱨᱮᱱᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱸᱭᱮᱱᱟ᱾ ᱛᱮᱦᱮᱧᱟᱜ ᱵᱷᱤᱰᱤᱭᱳ ᱨᱮᱫᱚ ᱵᱚᱱ ᱜᱟᱯᱟᱞᱢᱟᱨᱟᱣᱟ List of Indian State and Union Territory Capitals, ᱢᱮᱱᱮᱫ ᱥᱤᱧᱚᱛ ᱫᱤᱥᱚᱢ ᱨᱮ ᱡᱟᱦᱟᱸ ᱛᱤᱱᱟᱹᱜ ᱥᱴᱮᱴ ᱢᱮᱱᱟᱜ ᱟᱠᱟᱫᱟ, ᱚᱱᱟ ᱥᱴᱮᱴ ᱠᱚᱨᱮᱱᱟᱜ ᱨᱟᱡᱽᱫᱷᱟᱱᱤ ᱤᱫᱤ ᱠᱟᱛᱮ ᱵᱚᱱ ᱜᱟᱯᱟᱞᱢᱟᱨᱟᱣᱟ, ᱚᱠᱟ ᱥᱴᱮᱴ ᱨᱮᱱᱟᱜ ᱚᱠᱟ ᱨᱟᱡᱽᱫᱷᱟᱱᱤ ᱠᱟᱱᱟ᱾ ᱯᱳᱭᱞᱳ ᱵᱚᱱ ᱧᱮᱞᱟ State of India and their capitals. ᱯᱳᱭᱞᱳ ᱯᱳᱭᱞᱳ ᱨᱮ ᱢᱮᱱᱟᱜ ᱟᱠᱟᱫᱟ ᱳᱭᱮᱥᱴ ᱵᱮᱝᱜᱚᱞ᱾ ᱳᱭᱮᱥᱴ ᱵᱮᱝᱜᱚᱞ ᱨᱮᱱᱟᱜ ᱨᱟᱡᱽᱫᱷᱟᱱᱤ ᱫᱚ ᱠᱟᱱᱟ ᱠᱳᱞᱠᱟᱛᱟ᱾ ᱫᱚᱥᱟᱨ ᱟᱥᱟᱢ, ᱟᱥᱟᱢ ᱨᱮᱱᱟᱜ ᱨᱟᱡᱽᱫᱷᱟᱱᱤ ᱫᱚ ᱠᱟᱱᱟ ᱫᱤᱥᱯᱩᱨ᱾ ᱛᱮᱥᱟᱨ ᱨᱮᱫᱚ ᱢᱮᱱᱟᱜ ᱟᱠᱟᱫᱟ ᱛᱨᱤᱯᱩᱨᱟ, ᱛᱨᱤᱯᱩᱨᱟ ᱨᱮᱱᱟᱜ ᱨᱟᱡᱽᱫᱷᱟᱱᱤ ᱫᱚ ᱠᱟᱱᱟ ᱟᱜᱚᱨᱛᱚᱞᱟ᱾ ᱯᱩᱱᱟᱜ ᱫᱚ ᱡᱷᱟᱲᱠᱷᱚᱸᱰ, ᱡᱷᱟᱲᱠᱷᱚᱸᱰ ᱨᱮᱱᱟᱜ ᱨᱟᱡᱽᱫᱷᱟᱱᱤ ᱫᱚ ᱠᱟᱱᱟ ᱨᱟᱸᱪᱤ᱾ ᱢᱚᱬᱮᱭᱟᱱᱟᱜ ᱫᱚ ᱠᱟᱱᱟ ᱵᱤᱦᱟᱨ, ᱵᱤᱦᱟᱨ ᱨᱮᱱᱟᱜ ᱫᱚ ᱠᱟᱱᱟ ᱯᱟᱴᱱᱟ᱾ ᱛᱩᱨᱩᱭᱟᱱᱟᱜ ᱫᱚ ᱢᱟᱱᱤᱯᱩᱨ, ᱢᱟᱱᱤᱯᱩᱨ ᱨᱮᱱᱟᱜ ᱨᱟᱡᱽᱫᱷᱟᱱᱤ ᱤᱢᱯᱷᱚᱞ᱾ ᱮᱭᱟᱭᱟᱱᱟᱜ ᱯᱟᱧᱡᱟᱵᱽ, ᱯᱟᱧᱡᱟᱵᱽ ᱨᱮᱱᱟᱜ ᱨᱟᱡᱽᱫᱷᱟᱱᱤ ᱫᱚ ᱠᱟᱱᱟ ᱪᱚᱱᱰᱤᱜᱚᱲ, ᱪᱚᱱᱰᱤᱜᱚᱲ᱾ ᱤᱨᱟᱹᱞ ᱟᱱᱟᱜ ᱫᱚ ᱨᱟᱡᱚᱥᱛᱷᱟᱱ, ᱨᱟᱡᱚᱥᱛᱷᱟᱱ ᱨᱮᱱᱟᱜ ᱨᱟᱡᱽᱫᱷᱟᱱᱤ ᱫᱚ ᱠᱟᱱᱟ ᱡᱚᱭᱯᱩᱨ᱾ ᱟᱨᱮᱭᱟᱱᱟᱜ ᱚᱨᱩᱱᱟᱪᱚᱞ ᱯᱨᱚᱫᱮᱥ ᱨᱮᱱᱟᱜ ᱨᱟᱡᱽᱫᱷᱟᱱᱤ ᱫᱚ ᱠᱟᱱᱟ ᱤᱴᱟᱱᱚᱜᱚᱨ᱾ ᱚᱨᱩᱱᱟᱪᱚᱞ ᱯᱨᱚᱫᱮᱥ ᱨᱮᱱᱟᱜ ᱨᱟᱡᱽᱫᱷᱟᱱᱤ ᱫᱚ ᱠᱟᱱᱟ ᱤᱴᱟᱱᱚᱜᱚᱨ᱾ 10 ᱟᱱᱟᱜ ᱢᱮᱱᱫᱚ 10 ᱜᱚᱴᱟᱝ ᱛᱟᱢᱤᱞᱱᱟᱲᱩ, ᱛᱟᱢᱤᱞᱱᱟᱲᱩ ᱨᱮᱱᱟᱜ ᱨᱟᱡᱽᱫᱷᱟᱱᱤ ᱪᱮᱱᱱᱟᱭ᱾ 11 ᱟᱱᱟᱜ ᱚᱱᱫᱷᱨᱚ ᱯᱨᱚᱫᱮᱥ, ᱚᱱᱫᱷᱨᱚ ᱯᱨᱚᱫᱮᱥ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱚᱢᱨᱟᱵᱚᱛᱤ, ᱚᱢᱨᱟᱵᱚᱛᱤ᱾ ᱤᱱᱟᱹ ᱯᱚᱨᱮ ᱜᱳᱣᱟ, ᱜᱳᱣᱟ ᱨᱮᱱᱟᱜ ᱦᱩᱭᱩᱜ ᱠᱟᱱᱟ ᱯᱟᱱᱟᱡᱤ, ᱜᱳᱣᱟ ᱨᱮᱱᱟᱜ ᱨᱟᱡᱽᱫᱷᱟᱱᱤ ᱯᱟᱱᱟᱡᱤ᱾ 13 ᱟᱱᱟᱜ ᱪᱷᱚᱛᱨᱤᱥᱜᱚᱲ, ᱪᱷᱚᱛᱨᱤᱥᱜᱚᱲ ᱨᱮᱱᱟᱜ ᱨᱟᱡᱽᱫᱷᱟᱱᱤ ᱦᱩᱭᱩᱜ ᱠᱟᱱᱟ ᱨᱟᱭᱯᱩᱨ᱾ 14 ᱟᱱᱟᱜ ᱠᱮᱨᱟᱞᱟ, ᱠᱮᱨᱟᱞᱟ ᱨᱮᱱᱟᱜ ᱨᱟᱡᱽᱫᱷᱟᱱᱤ ᱦᱩᱭᱩᱜ ᱠᱟᱱᱟ ᱛᱤᱨᱩᱵᱚᱱᱚᱱᱛᱚᱯᱩᱨᱚᱢ, ᱛᱤᱨᱩᱵᱚᱱᱚᱱᱛᱚᱯᱩᱨᱚᱢ᱾ ᱠᱮᱨᱟᱞᱟ ᱨᱮᱱᱟᱜ ᱨᱟᱡᱽᱫᱷᱟᱱᱤ ᱦᱩᱭᱩᱜ ᱠᱟᱱᱟ ᱛᱤᱨᱩᱵᱚᱱᱚᱱᱛᱚᱯᱩᱨᱚᱢ᱾ 15 ᱟᱱᱟᱜ ᱜᱩᱡᱽᱨᱟᱴ, ᱜᱩᱡᱽᱨᱟᱴ ᱨᱮᱱᱟᱜ ᱨᱟᱡᱽᱫᱷᱟᱱᱤ ᱜᱟᱱᱫᱷᱤᱱᱚᱜᱚᱨ᱾ 16 ᱟᱱᱟᱜ ᱦᱚᱨᱤᱭᱟᱱᱟ, ᱦᱚᱨᱤᱭᱟᱱᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱪᱚᱱᱰᱤᱜᱚᱲ᱾ 17 ᱟᱱᱟᱜ ᱦᱤᱢᱟᱪᱚᱞ ᱯᱨᱚᱫᱮᱥ ᱨᱮᱱᱟᱜ ᱨᱟᱡᱽᱫᱷᱟᱱᱤ ᱥᱤᱢᱞᱟ, ᱦᱤᱢᱟᱪᱚᱞ ᱯᱨᱚᱫᱮᱥ ᱨᱮᱱᱟᱜ ᱨᱟᱡᱽᱫᱷᱟᱱᱤ ᱥᱤᱢᱞᱟ᱾ 18 ᱟᱱᱟᱜ ᱫᱚ ᱠᱟᱱᱟ ᱢᱤᱡᱳᱨᱟᱢ, ᱢᱤᱡᱳᱨᱟᱢ ᱨᱮᱱᱟᱜ ᱨᱟᱡᱽᱫᱷᱟᱱᱤ ᱟᱭᱡᱚᱞ, ᱟᱭᱡᱚᱞ᱾ ᱤᱱᱟᱹ ᱯᱚᱨᱮ 19, 19 ᱟᱱᱟᱜ ᱨᱮ ᱢᱮᱱᱟᱜ ᱟᱠᱟᱫᱮᱭᱟ ᱠᱚᱨᱱᱟᱴᱚᱠ᱾ ᱠᱚᱨᱱᱟᱴᱚᱠ ᱨᱮᱱᱟᱜ ᱨᱟᱡᱽᱫᱷᱟᱱᱤ ᱦᱩᱭᱩᱜ ᱠᱟᱱᱟ ᱵᱮᱝᱜᱟᱞᱩᱨᱩ᱾ 20, ᱛᱮᱞᱮᱝᱜᱟᱱᱟ᱾ ᱛᱮᱞᱮᱝᱜᱟᱱᱟ ᱨᱮᱱᱟᱜ ᱨᱟᱡᱽᱫᱷᱟᱱᱤ ᱦᱟᱭᱫᱨᱟᱵᱟᱫᱽ᱾ 21 ᱟᱱᱟᱜ ᱢᱚᱫᱽᱫᱷᱚ ᱯᱨᱚᱫᱮᱥ᱾ ᱢᱚᱫᱽᱫᱷᱚ ᱯᱨᱚᱫᱮᱥ ᱨᱮᱱᱟᱜ ᱨᱟᱡᱽᱫᱷᱟᱱᱤ ᱦᱩᱭᱩᱜ ᱠᱟᱱᱟ ᱵᱷᱳᱯᱟᱞ᱾ 22, ᱱᱟᱜᱟᱞᱮᱱᱰ᱾ ᱱᱟᱜᱟᱞᱮᱱᱰ ᱨᱮᱱᱟᱜ ᱨᱟᱡᱽᱫᱷᱟᱱᱤ ᱫᱚ ᱠᱳᱦᱤᱢᱟ᱾ ᱱᱟᱜᱟᱞᱮᱱᱰ ᱨᱮᱱᱟᱜ ᱨᱟᱡᱽᱫᱷᱟᱱᱤ ᱠᱳᱦᱤᱢᱟ᱾ 23, ᱢᱚᱦᱟᱨᱟᱥᱴᱨᱚ᱾ ᱢᱚᱦᱟᱨᱟᱥᱴᱨᱚ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱢᱩᱢᱵᱟᱭ᱾ ᱢᱚᱦᱟᱨᱟᱥᱴᱨᱚ ᱨᱮᱱᱟᱜ ᱨᱟᱡᱽᱫᱷᱟᱱᱤ ᱢᱩᱢᱵᱟᱭ᱾ ᱤᱱᱟᱹ ᱯᱚᱨᱮ ᱢᱮᱱᱟᱜ ᱟᱠᱟᱫᱮᱭᱟ 24 ᱟᱱᱟᱜ ᱢᱮᱜᱷᱟᱞᱚᱭ᱾ ᱢᱮᱜᱷᱟᱞᱚᱭ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱥᱤᱞᱚᱝ᱾ 25 ᱟᱱᱟᱜ ᱩᱛᱛᱚᱨ ᱯᱨᱚᱫᱮᱥ᱾ ᱩᱛᱛᱚᱨ ᱯᱨᱚᱫᱮᱥ ᱨᱮᱱᱟᱜ ᱨᱟᱡᱽᱫᱷᱟᱱᱤ ᱞᱚᱠᱷᱱᱚ, ᱞᱚᱠᱷᱱᱚ ᱠᱟᱱᱟ᱾ 26, ᱩᱲᱤᱥᱥᱟ᱾ ᱩᱲᱤᱥᱥᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱵᱷᱩᱵᱽᱱᱮᱥᱥᱚᱨ᱾ ᱩᱲᱤᱥᱥᱟ ᱨᱮᱱᱟᱜ ᱨᱟᱡᱽᱫᱷᱟᱱᱤ ᱵᱷᱩᱵᱽᱱᱮᱥᱥᱚᱨ᱾ ᱤᱱᱟᱹ ᱯᱚᱨᱮ ᱵᱟᱨᱭᱟ ᱢᱮᱱᱟᱜ ᱟᱠᱟᱫ ᱠᱤᱱᱟ ᱱᱚᱰᱮ᱾ 27 ᱟᱱᱟᱜ ᱥᱤᱠᱤᱢ᱾ ᱥᱤᱠᱤᱢ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱜᱮᱝᱴᱚᱠ, ᱜᱮᱝᱴᱚᱠ᱾ ᱟᱨ 28, ᱡᱟᱦᱟᱸ ᱫᱚ ᱩᱛᱛᱚᱨᱟᱠᱷᱚᱸᱰ᱾ ᱩᱛᱛᱚᱨᱟᱠᱷᱚᱸᱰ ᱨᱮᱱᱟᱜ ᱨᱟᱡᱽᱫᱷᱟᱱᱤ ᱫᱚ ᱵᱟᱨ ᱞᱮᱠᱟᱱᱟ᱾ ᱢᱤᱫ ᱫᱚ ᱥᱟᱢᱟᱨ ᱦᱤᱥᱟᱹᱵ ᱛᱮᱫᱚᱭ ᱢᱮᱱ ᱮᱫᱟ ᱜᱟᱭᱨᱚᱥᱟᱱ, ᱟᱨ ᱩᱭᱤᱱᱴᱟᱨ ᱦᱤᱥᱟᱹᱵ ᱛᱮᱫᱚᱭ ᱢᱮᱱ ᱮᱫᱟ ᱫᱮᱨᱟᱫᱩᱱ᱾ ᱢᱮᱱᱫᱚ ᱥᱟᱢᱟᱨ ᱢᱮᱱᱫᱚ ᱜᱨᱤᱥᱚᱠᱟᱞ ᱦᱤᱥᱟᱹᱵ ᱛᱮᱫᱚ ᱜᱟᱭᱨᱚᱥᱟᱱ, ᱡᱟᱦᱟᱸ ᱜᱟᱭᱨᱥᱟᱱ, ᱟᱨ ᱡᱟᱦᱟᱸ ᱥᱤᱛᱠᱟᱞ ᱦᱤᱥᱟᱹᱵ ᱛᱮᱫᱚ ᱫᱮᱨᱟᱫᱩᱱ᱾ ᱱᱤᱭᱟᱹ ᱯᱚᱨᱮ ᱧᱮᱞᱟᱵᱚᱱ Union Territories and their capitals. Union Territories and their capitals, ᱢᱮᱱᱫᱚ ᱠᱮᱱᱫᱨᱚ ᱥᱟᱥᱤᱛᱚ ᱚᱧᱪᱚᱞ ᱨᱮ ᱡᱟᱦᱟᱸ ᱠᱚ ᱞᱮᱠᱷᱟᱜ ᱠᱟᱱᱟ, ᱚᱱᱟ ᱨᱟᱡᱽᱡᱚ ᱠᱚ ᱤᱫᱤ ᱠᱟᱛᱮᱫ ᱥᱮ ᱚᱱᱟ ᱨᱟᱡᱽᱡᱚ ᱠᱚᱨᱮᱱᱟᱜ ᱨᱟᱡᱽᱫᱷᱟᱱᱤ᱾ ᱠᱮᱱᱫᱨᱚ ᱥᱟᱥᱤᱛᱚ ᱚᱧᱪᱚᱞ᱾ ᱢᱤᱫ ᱨᱮ ᱢᱮᱱᱟᱜ ᱟᱠᱟᱫᱟ ᱟᱱᱫᱟᱢᱟᱱ ᱮᱱᱰ ᱱᱤᱠᱳᱵᱚᱨ, ᱟᱱᱫᱟᱢᱟᱱ ᱮᱱᱰ ᱱᱤᱠᱳᱵᱚᱨ᱾ ᱱᱚᱣᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱯᱳᱨᱴ ᱵᱞᱮᱭᱟᱨ, ᱯᱳᱨᱴ ᱵᱞᱮᱭᱟᱨ᱾ ᱫᱚᱥᱟᱨ ᱪᱚᱱᱰᱤᱜᱚᱲ, ᱪᱚᱱᱰᱤᱜᱚᱲ ᱨᱮᱱᱟᱜ ᱨᱟᱡᱽᱫᱷᱟᱱᱤ ᱦᱩᱭᱩᱜ ᱠᱟᱱᱟ ᱪᱚᱱᱰᱤᱜᱚᱲ ᱜᱮ᱾ ᱛᱮᱥᱟᱨ ᱨᱮ ᱢᱮᱱᱟᱜ ᱟᱠᱟᱫᱮᱭᱟ ᱫᱟᱫᱽᱨᱟ ᱮᱱᱰ ᱱᱚᱜᱚᱨ, ᱦᱮᱸ, ᱫᱟᱫᱽᱨᱟ ᱮᱱᱰ ᱱᱚᱜᱚᱨ ᱦᱟᱵᱷᱮᱞᱤ ᱮᱱᱰ ᱫᱚᱢᱚᱱ ᱮᱱᱰ ᱫᱤᱣ᱾ ᱱᱚᱣᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱫᱚᱢᱚᱱ᱾ ᱫᱤᱞᱞᱤ, ᱫᱤᱞᱞᱤ ᱨᱮᱱᱟᱜ ᱨᱟᱡᱽᱫᱷᱟᱱᱤ ᱱᱤᱭᱩ ᱫᱤᱞᱞᱤ᱾ ᱡᱚᱢᱢᱩ, ᱫᱚᱥᱟᱨ ᱢᱚᱬᱮ ᱨᱮ ᱢᱮᱱᱟᱜ ᱟᱠᱟᱫᱟ ᱡᱚᱢᱢᱩ᱾ ᱡᱚᱢᱢᱩ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱡᱚᱢᱢᱩ ᱠᱟᱥᱢᱤᱨ᱾ ᱡᱚᱢᱢᱩ ᱮᱱᱰ ᱠᱟᱥᱢᱤᱨ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ, ᱱᱚᱣᱟ ᱦᱚᱸ ᱵᱟᱨ ᱞᱮᱠᱟᱱᱟ᱾ ᱥᱟᱢᱟᱨ ᱦᱤᱥᱟᱹᱵ ᱛᱮ, ᱥᱟᱢᱟᱨ ᱡᱚᱠᱷᱚᱡ ᱫᱚ ᱥᱨᱤᱱᱚᱜᱚᱨ ᱛᱟᱦᱮᱱ ᱠᱟᱱᱟ ᱨᱟᱡᱽᱫᱷᱟᱱᱤ, ᱟᱨ ᱩᱭᱤᱱᱴᱟᱨ ᱦᱤᱥᱟᱹᱵ ᱛᱮᱫᱚ ᱡᱚᱢᱢᱩ᱾ ᱤᱱᱟᱹ ᱯᱚᱨᱮ ᱛᱩᱨᱩᱭ ᱟᱱᱟᱜ ᱞᱟᱠᱠᱷᱟᱫᱤᱯ᱾ ᱞᱟᱠᱠᱷᱟᱫᱤᱯ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱠᱟᱵᱷᱟᱨᱟᱛᱛᱤ᱾ ᱮᱭᱟᱭ ᱟᱱᱟᱜ ᱯᱟᱫᱩᱵᱮᱨᱤ, ᱯᱟᱫᱩᱪᱮᱨᱤ᱾ ᱯᱟᱫᱩᱪᱮᱨᱤ ᱨᱮᱱᱟᱜ ᱨᱟᱡᱽᱫᱷᱟᱱᱤ ᱯᱟᱫᱩᱪᱮᱨᱤ ᱜᱮ᱾ ᱟᱨ ᱞᱟᱫᱟᱠᱷ ᱨᱮᱱᱟᱜ ᱨᱟᱡᱽᱫᱷᱟᱱᱤ ᱫᱚ ᱞᱮᱦ᱾ ᱞᱟᱫᱟᱠᱷ ᱨᱮᱱᱟᱜ ᱨᱟᱡᱽᱫᱷᱟᱱᱤ ᱞᱮᱦ᱾